ᱡᱚᱦᱟᱨ ᱜᱮ ᱜᱟᱛᱮ ᱠᱚ, ᱜᱚᱜᱚ ᱛᱟᱠᱚᱣᱟᱜ ᱠᱷᱟᱛᱟ ᱨᱮ ᱯᱚᱭᱥᱟ ᱦᱤᱡᱩᱜ ᱥᱴᱟᱨᱴ ᱪᱩᱠᱟᱹᱣ ᱠᱟᱱᱟ᱾ ᱡᱮᱭᱥᱮ ᱠᱤ ᱟᱯᱮ ᱡᱚᱛᱚ ᱦᱚᱲ ᱯᱮ ᱵᱟᱲᱟᱭ ᱜᱮᱭᱟ, ᱢᱟᱹᱭᱭᱟ ᱥᱚᱢᱢᱟᱱ ᱭᱳᱡᱽᱱᱟ ᱨᱮᱱᱟᱜ ᱜᱚᱜᱚ ᱛᱟᱠᱚ 2500 ᱠᱟᱛᱮ ᱥᱮ ᱫᱤᱫᱤ ᱛᱟᱠᱚ 2500 ᱠᱟᱛᱮ ᱯᱨᱚᱛᱮᱠ ᱢᱟᱹᱦᱱᱟᱹ ᱯᱚᱭᱥᱟ ᱠᱷᱟᱛᱟ ᱨᱮ ᱦᱤᱡᱩᱜ ᱠᱟᱱ ᱛᱟᱠᱚᱣᱟ᱾ ᱞᱮᱠᱤᱱ 2 ᱢᱟᱹᱦᱱᱟᱹ ᱠᱷᱚᱱ ᱱᱤᱛᱚᱜ ᱫᱚ ᱯᱚᱭᱥᱟ ᱵᱟᱝ ᱦᱮᱡ ᱠᱟᱱ ᱛᱟᱠᱚᱣᱟ᱾ ᱢᱮᱱ ᱫᱟᱲᱮᱭᱟᱜᱼᱟ ᱵᱚᱱ ᱮᱯᱨᱤᱞ ᱢᱟᱹᱦᱱᱟᱹ ᱟᱨ ᱱᱚᱣᱟ ᱢᱟᱹᱭ ᱢᱟᱹᱦᱱᱟᱹ, ᱪᱮᱫᱟᱜ ᱥᱮ ᱵᱤᱪ ᱨᱮ ᱦᱮᱡ ᱞᱮᱱᱟ ᱵᱷᱳᱣᱛᱤᱠ ᱥᱚᱛᱭᱟᱯᱚᱱ, ᱟᱨ ᱵᱷᱳᱣᱛᱤᱠ ᱥᱚᱛᱭᱟᱯᱚᱱ ᱨᱮ ᱯᱚᱭᱥᱟ ᱨᱩᱠᱟᱹᱣ ᱠᱟᱱ ᱛᱟᱦᱮᱱᱟ᱾ ᱱᱚᱣᱟ ᱥᱚᱛᱭᱟᱯᱚᱱ ᱠᱮ ᱵᱟᱫ ᱜᱮ ᱦᱤᱡᱩᱜ ᱫᱚ ᱯᱚᱭᱥᱟ ᱥᱴᱟᱨᱴᱚᱜᱼᱟ᱾ ᱞᱮᱠᱤᱱ ᱨᱟᱢᱜᱚᱲ ᱡᱤᱞᱟ ᱠᱷᱚᱱ ᱢᱤᱫᱴᱮᱡ ᱠᱷᱚᱵᱚᱨ ᱵᱟᱲᱟᱭ ᱧᱟᱢᱚᱜ ᱠᱟᱱᱟ, ᱡᱟᱦᱟᱸ ᱨᱮ ᱜᱚᱜᱚ ᱛᱟᱠᱚ ᱥᱮ ᱫᱤᱫᱤ ᱛᱟᱠᱚᱣᱟᱜ ᱮᱠᱟᱣᱩᱱᱴ ᱨᱮ ᱯᱚᱭᱥᱟ ᱦᱤᱡᱩᱜ ᱫᱚ ᱥᱴᱟᱨᱴ ᱪᱩᱠᱟᱹᱣ ᱠᱟᱱᱟ, ᱞᱮᱠᱤᱱ ᱚᱱᱟ ᱫᱚ 2500 ᱯᱚᱭᱥᱟ ᱜᱮ ᱦᱤᱡᱩᱜ ᱠᱟᱱᱟ᱾ ᱢᱮᱱ ᱫᱟᱲᱮᱭᱟᱜᱼᱟ ᱵᱚᱱ ᱮᱯᱨᱤᱞ ᱢᱟᱹᱦᱱᱟᱹ ᱨᱮᱱᱟᱜ ᱯᱚᱭᱥᱟ ᱜᱮ ᱜᱚᱜᱚ ᱛᱟᱠᱚᱣᱟᱜ ᱠᱷᱟᱛᱟ ᱨᱮ ᱠᱨᱮᱰᱤᱴ, ᱭᱟᱱᱤ ᱯᱚᱭᱥᱟ ᱦᱤᱡᱩᱜ ᱫᱚ ᱥᱴᱟᱨᱴ ᱪᱩᱠᱟᱹᱣ ᱠᱟᱱᱟ᱾ 22ᱣᱟᱸ ᱠᱤᱥᱛ ᱛᱤᱥ ᱧᱟᱢᱚᱜᱼᱟ? ᱟᱨ ᱢᱤᱫ ᱫᱷᱟᱣ ᱛᱮ ᱱᱚᱝᱠᱟ ᱦᱩᱭ ᱫᱟᱲᱮᱭᱟᱜᱼᱟ ᱠᱤ ᱠᱩᱪ ᱠᱩᱪ ᱡᱤᱞᱟ ᱨᱮ, ᱪᱮᱫᱟᱜ ᱥᱮ ᱵᱷᱳᱣᱛᱤᱠ ᱥᱚᱛᱭᱟᱯᱚᱱ ᱨᱮ ᱟᱭᱢᱟ ᱡᱟᱹᱥᱛᱤ ᱴᱟᱭᱤᱢ ᱮ ᱦᱟᱛᱟᱣ ᱠᱟᱜᱼᱟ᱾ ᱠᱩᱪ ᱠᱩᱪ ᱡᱤᱞᱟ ᱨᱮᱱᱟᱜ ᱵᱷᱳᱣᱛᱤᱠ ᱥᱚᱛᱭᱟᱯᱚᱱ ᱫᱚ ᱞᱟᱦᱟ ᱨᱮ ᱦᱩᱭᱱᱟ ᱟᱨ ᱠᱩᱪ ᱠᱩᱪ ᱡᱤᱞᱟ ᱨᱮᱱᱟᱜ ᱵᱷᱳᱣᱛᱤᱠ ᱥᱚᱛᱭᱟᱯᱚᱱ ᱫᱚ ᱵᱟᱫ ᱨᱮ ᱦᱩᱭᱱᱟ᱾ ᱟᱭᱢᱟ ᱜᱟᱱ ᱦᱟᱸᱜ ᱫᱤᱫᱤ ᱛᱟᱠᱚ ᱠᱚ ᱢᱮᱱᱟ ᱠᱤ ᱱᱚᱣᱟ ᱵᱷᱳᱣᱛᱤᱠ ᱥᱚᱛᱭᱟᱯᱚᱱ ᱫᱚ ᱪᱮᱫ ᱵᱟᱨ ᱵᱟᱨᱮᱢ ᱨᱚᱲ ᱮᱫᱟ? ᱵᱷᱳᱣᱛᱤᱠ ᱥᱚᱛᱭᱟᱯᱚᱱ ᱢᱚᱛᱞᱚᱵ ᱡᱟᱦᱟᱸ ᱜᱮ ᱟᱯᱮ ᱚᱝᱜᱚᱱᱵᱟᱲᱤ ᱨᱮ ᱥᱮ ᱯᱚᱧᱪᱟᱭᱮᱛ ᱵᱷᱚᱵᱚᱱ ᱨᱮ ᱪᱟᱞᱟᱣ ᱠᱟᱛᱮ ᱡᱟᱦᱟᱸ ᱟᱫᱷᱟᱨ ᱠᱟᱨᱰ ᱥᱮ ᱡᱟᱦᱟᱱᱟᱜ ᱰᱚᱠᱩᱢᱮᱱᱴᱥ ᱠᱟᱜᱚᱡᱽ ᱯᱮ ᱡᱚᱢᱟᱭᱮᱫ ᱛᱟᱦᱮᱱᱟ, ᱚᱱᱟ ᱜᱮ ᱛᱟᱦᱮᱸ ᱞᱮᱱᱟ ᱵᱷᱳᱣᱛᱤᱠ ᱥᱚᱛᱭᱟᱯᱚᱱ᱾ ᱛᱚ ᱵᱷᱳᱣᱛᱤᱠ ᱥᱚᱛᱭᱟᱯᱚᱱ ᱫᱮᱨᱤ ᱠᱤ ᱣᱟᱡᱟ ᱛᱮ ᱠᱩᱪ ᱠᱩᱪ ᱡᱤᱞᱟ ᱨᱮᱫᱚ ᱫᱮᱨᱤᱜ ᱠᱟᱱᱟ ᱟᱨ ᱡᱟᱦᱟᱸ ᱨᱮ ᱞᱟᱦᱟ ᱨᱮ ᱦᱩᱭ ᱪᱩᱠᱟᱹᱣ ᱠᱟᱱᱟ ᱚᱸᱰᱮ ᱫᱚ ᱞᱟᱦᱟ ᱨᱮᱜᱮ ᱯᱚᱭᱥᱟ ᱠᱚ ᱧᱟᱢ ᱮᱫᱟ᱾ ᱞᱮᱠᱤᱱ ᱱᱚᱝᱠᱟ ᱠᱷᱚᱵᱚᱨ ᱵᱟᱲᱟᱭ ᱧᱟᱢᱚᱜ ᱠᱟᱱᱟ ᱠᱤ ᱱᱤᱛ ᱦᱟᱹᱵᱤᱡ ᱛᱮᱫᱚ ᱢᱤᱫ ᱢᱟᱹᱦᱱᱟᱹ ᱨᱮᱱᱟᱜ ᱯᱚᱭᱥᱟ, ᱭᱟᱱᱤ ᱮᱯᱨᱤᱞ ᱢᱟᱹᱦᱱᱟᱹ ᱨᱮᱱᱟᱜ ᱯᱚᱭᱥᱟ ᱠᱚ ᱧᱟᱢ ᱠᱟᱜᱼᱟ᱾ ᱟᱨ ᱦᱩᱭᱩᱜ ᱠᱟᱱᱟ ᱠᱤ ᱱᱚᱣᱟ ᱢᱟᱹᱦᱱᱟᱹ 15 ᱛᱟᱹᱨᱤᱠᱷ ᱛᱮ ᱱᱚᱝᱠᱟ ᱦᱚᱸ ᱦᱩᱭ ᱫᱟᱲᱮᱭᱟᱜᱼᱟ ᱠᱤ ᱡᱟᱦᱟᱸᱭ ᱠᱚᱣᱟᱜ ᱮᱠᱟᱣᱩᱱᱴ ᱨᱮ ᱟᱨᱦᱚᱸ ᱯᱚᱭᱥᱟ ᱦᱮᱡ ᱫᱟᱲᱮᱭᱟᱜᱼᱟ᱾ ᱢᱚᱛᱞᱚᱵ ᱱᱤᱛᱚᱜ ᱦᱮᱡ ᱟᱠᱟᱱ ᱛᱟᱠᱚᱣᱟ 4 ᱡᱩᱱ ᱠᱷᱚᱱ ᱯᱚᱭᱥᱟ ᱦᱤᱡᱩᱜ ᱥᱩᱨᱩ ᱟᱠᱟᱱ ᱛᱟᱠᱚᱣᱟ, ᱟᱨ ᱦᱳ ᱥᱟᱠᱛᱟ ᱦᱟᱭ 15 ᱡᱩᱱ ᱛᱮ ᱟᱨᱦᱚᱸ ᱱᱩᱠᱩᱣᱟᱜ ᱮᱠᱟᱣᱩᱱᱴ ᱨᱮ ᱯᱚᱭᱥᱟ ᱦᱤᱡᱩᱜᱼᱟ, ᱱᱚᱝᱠᱟ ᱠᱷᱚᱵᱚᱨ ᱵᱟᱲᱟᱭ ᱧᱟᱢᱚᱜ ᱠᱟᱱᱟ᱾ ᱪᱮᱫᱟᱜ ᱥᱮ 2 ᱢᱟᱹᱦᱱᱟᱹ ᱨᱮᱱᱟᱜ ᱯᱚᱭᱥᱟ, ᱟᱨ ᱡᱟᱦᱟᱸ ᱡᱤᱞᱟ ᱨᱮᱫᱚ ᱟᱹᱰᱤ ᱞᱟᱥᱴ ᱨᱮ ᱥᱚᱛᱭᱟᱯᱚᱱ ᱦᱩᱭ ᱠᱟᱱᱟ, ᱵᱷᱳᱣᱛᱤᱠ ᱥᱚᱛᱭᱟᱯᱚᱱ, ᱛᱚ ᱩᱱᱠᱩ ᱜᱚᱜᱚ ᱛᱟᱠᱚᱣᱟᱜ ᱠᱷᱟᱛᱟ ᱨᱮ ᱯᱚᱭᱥᱟ ᱦᱤᱡᱩᱜ ᱨᱮᱫᱚ ᱛᱷᱚᱲᱟ ᱵᱚᱦᱩᱛ ᱫᱮᱨᱤ ᱦᱩᱭ ᱫᱟᱲᱮᱭᱟᱜᱼᱟ᱾ ᱟᱨ ᱚᱱᱟ ᱫᱮᱨᱤ ᱫᱚ ᱪᱮᱫ ᱦᱩᱭ ᱫᱟᱲᱮᱭᱟᱜᱼᱟ ᱠᱤ ᱚᱱᱟ ᱫᱮᱨᱤ ᱫᱚ ᱱᱚᱣᱟ ᱠᱷᱟᱹᱛᱤᱨ ᱦᱩᱭᱩᱜᱼᱟ, ᱪᱮᱫᱟᱜ ᱥᱮ ᱵᱷᱳᱣᱛᱤᱠ ᱥᱚᱛᱭᱟᱯᱚᱱ ᱵᱟᱫ ᱨᱮ ᱦᱩᱭ ᱠᱟᱱᱟ, ᱛᱚ ᱵᱟᱫ ᱨᱮ ᱞᱤᱥᱴ ᱵᱮᱱᱟᱜᱼᱟ, ᱵᱟᱫ ᱨᱮ ᱞᱤᱥᱴ ᱡᱟᱹᱨᱤᱜᱼᱟ᱾ ᱟᱨ ᱱᱚᱝᱠᱟ ᱦᱚᱸ ᱦᱩᱭ ᱫᱟᱲᱮᱭᱟᱜᱼᱟ ᱠᱤ ᱜᱚᱜᱚ ᱛᱟᱠᱚᱣᱟᱜ ᱮᱠᱟᱣᱩᱱᱴ ᱨᱮ ᱢᱤᱫ ᱫᱷᱟᱣ ᱨᱮ 3 ᱢᱟᱹᱦᱱᱟᱹ ᱨᱮᱱᱟᱜ ᱯᱚᱭᱥᱟ ᱦᱤᱡᱩᱜᱼᱟ, ᱢᱚᱛᱞᱚᱵ ᱵᱚᱱ ᱢᱮᱱ ᱫᱟᱲᱮᱭᱟᱜᱼᱟ 3 ᱢᱟᱹᱦᱱᱟᱹ ᱨᱮᱱᱟᱜ ᱯᱚᱭᱥᱟ ᱦᱤᱡᱩᱜᱼᱟ, ᱡᱟᱦᱟᱸ ᱫᱚ 7500, ᱢᱚᱛᱞᱚᱵ 7500 ᱠᱮ ᱟᱥᱯᱟᱥ ᱦᱤᱡᱩᱜᱼᱟ᱾ ᱛᱚ ᱱᱩᱱᱟᱹᱜ ᱢᱟᱨᱟᱝ ᱠᱷᱩᱥᱠᱷᱟᱵᱽᱨᱤ ᱢᱮᱱᱟᱜᱼᱟ ᱟᱵᱚᱣᱟᱜ ᱡᱷᱟᱲᱠᱷᱚᱸᱰ ᱨᱮᱱ ᱡᱟᱦᱟᱸ ᱜᱚᱜᱚ ᱛᱟᱠᱚ ᱥᱮ ᱫᱤᱫᱤ ᱛᱟᱠᱚ ᱢᱮᱱᱟᱜ ᱠᱚᱣᱟ, ᱩᱱᱠᱩ ᱞᱟᱹᱜᱤᱫ ᱛᱮ᱾ ᱛᱚ ᱡᱟᱦᱟᱸ ᱛᱤᱱᱟᱹᱜ ᱦᱚᱲᱟᱜ ᱠᱷᱟᱛᱟ ᱨᱮ ᱯᱚᱭᱥᱟ ᱦᱮᱡ ᱪᱩᱠᱟᱹᱣ ᱠᱟᱱᱟ, ᱟᱹᱰᱤ ᱨᱟᱹᱥᱠᱟᱹ ᱢᱮᱱᱟᱜ ᱯᱮᱭᱟ, ᱢᱚᱡᱽ ᱛᱮ ᱟᱯᱮ ᱚᱱᱟ ᱯᱚᱭᱥᱟ ᱤᱱᱵᱷᱮᱥᱴ ᱛᱟᱵᱚᱱ ᱯᱮ, ᱠᱷᱚᱨᱪᱟᱭ ᱛᱟᱵᱚᱱ ᱯᱮ᱾ ᱞᱮᱠᱤᱱ ᱡᱟᱦᱟᱸᱭ ᱜᱚᱜᱚ ᱛᱟᱠᱚ, ᱫᱤᱫᱤ ᱛᱟᱠᱚ, ᱵᱤᱴᱤ ᱛᱟᱠᱚ ᱮᱠᱟᱣᱩᱱᱴ ᱨᱮ ᱯᱚᱭᱥᱟ ᱵᱟᱝ ᱦᱮᱡ ᱠᱟᱱᱟ, ᱟᱞᱚ ᱯᱮ ᱱᱤᱨᱟᱥᱚᱜ ᱛᱟᱵᱚᱱᱟ, ᱟᱞᱚ ᱯᱮ ᱪᱤᱱᱛᱟᱹᱭ ᱛᱟᱵᱚᱱᱟ, ᱪᱮᱫᱟᱜ ᱥᱮ ᱟᱯᱮᱭᱟᱜ ᱮᱠᱟᱣᱩᱱᱴ ᱨᱮᱦᱚᱸ ᱯᱚᱭᱥᱟ ᱦᱤᱡᱩᱜ ᱜᱮᱭᱟ᱾ ᱵᱷᱳᱣᱛᱤᱠ ᱥᱚᱛᱭᱟᱯᱚᱱ ᱨᱮ ᱡᱟᱦᱟᱸ ᱛᱤᱱᱟᱹᱜ ᱞᱮᱴ ᱦᱩᱭ ᱠᱟᱱᱟ, ᱚᱱᱟ ᱦᱤᱥᱟᱹᱵ ᱛᱮᱜᱮ ᱛᱚ ᱯᱚᱭᱥᱟ ᱦᱤᱡᱩᱜ ᱠᱟᱱᱟ᱾ ᱟᱨ ᱵᱷᱳᱣᱛᱤᱠ ᱥᱚᱛᱭᱟᱯᱚᱱ ᱨᱮ ᱡᱟᱦᱟᱸ ᱞᱮᱴ ᱦᱩᱭ ᱠᱟᱱᱟ, ᱛᱚ ᱞᱮᱴ ᱯᱚᱭᱥᱟ ᱦᱤᱡᱩᱜᱼᱟ, ᱞᱮᱴ ᱛᱮ ᱞᱤᱥᱴ ᱵᱮᱱᱟᱜᱼᱟ, ᱛᱟᱭᱚᱢ ᱛᱮ ᱛᱚ ᱛᱟᱭᱚᱢ ᱜᱮᱛᱚ ᱯᱚᱭᱥᱟᱢ ᱧᱟᱢᱟ᱾ ᱟᱨ ᱱᱚᱝᱠᱟ ᱦᱚᱸ ᱦᱩᱭᱩᱜᱼᱟ, ᱜᱚᱜᱚ ᱛᱟᱠᱚᱣᱟᱜ ᱮᱠᱟᱣᱩᱱᱴ ᱨᱮ ᱢᱤᱫ ᱫᱷᱟᱣ ᱨᱮ ᱢᱚᱛᱞᱚᱵ 7500 ᱯᱚᱭᱥᱟ ᱦᱤᱡᱩᱜᱼᱟ᱾ ᱛᱚ ᱨᱟᱹᱥᱠᱟᱹ ᱨᱮᱱᱟᱜ ᱠᱟᱛᱷᱟ ᱠᱟᱱᱟ, ᱟᱹᱰᱤ ᱢᱚᱡᱽ ᱠᱟᱛᱷᱟ ᱠᱟᱱᱟ᱾ ᱟᱨ ᱱᱤᱛᱚᱜ ᱱᱚᱣᱟ ᱪᱤᱡᱽ ᱯᱨᱩᱯᱷ ᱦᱚᱸ ᱦᱩᱭ ᱪᱩᱠᱟᱹᱣ ᱠᱟᱱᱟ ᱠᱤ 10 ᱠᱷᱚᱱ 15 ᱡᱩᱱ ᱠᱮ ᱟᱥᱯᱟᱥ ᱡᱚᱛᱚ ᱜᱚᱜᱚ ᱛᱟᱠᱚᱣᱟᱜ ᱠᱷᱟᱛᱟ ᱨᱮ ᱯᱚᱭᱥᱟ ᱦᱮᱡ ᱩᱛᱟᱹᱨᱚᱜᱼᱟ᱾ ᱛᱚ ᱟᱯᱮ ᱡᱚᱛᱚ ᱦᱚᱲ ᱱᱚᱣᱟ ᱛᱟᱹᱨᱤᱠᱷ ᱨᱮᱱᱟᱜ ᱤᱱᱛᱮᱡᱟᱨ ᱛᱟᱵᱚᱱ ᱯᱮ᱾ ᱣᱮᱥᱮ ᱛᱚ 4 ᱡᱩᱱ ᱠᱷᱚᱡ ᱜᱮ 2 ᱞᱟᱠᱷ ᱠᱷᱚᱱ ᱦᱚᱸ ᱡᱟᱹᱥᱛᱤ ᱜᱚᱜᱚ ᱛᱟᱠᱚᱣᱟᱜ ᱮᱠᱟᱣᱩᱱᱴ ᱨᱮ ᱯᱚᱭᱥᱟ ᱵᱷᱮᱡᱟᱣ ᱪᱩᱠᱟᱹᱣ ᱠᱟᱱᱟ᱾ ᱟᱨᱦᱚᱸ ᱱᱤᱛᱚᱜ ᱢᱚᱛᱞᱚᱵ ᱟᱨᱵᱚ ᱟᱨᱚᱵ ᱨᱮ ᱯᱚᱭᱥᱟ ᱠᱷᱚᱨᱪᱟᱜ ᱠᱟᱱᱟ ᱥᱮ ᱞᱟᱜᱟᱜ ᱠᱟᱱᱟ ᱱᱚᱣᱟ ᱢᱟᱹᱭᱭᱟ ᱥᱟᱢᱟᱱ ᱭᱳᱡᱽᱱᱟ ᱨᱮ᱾ ᱛᱚ ᱡᱟᱦᱟᱸ 2 ᱞᱟᱠᱷ ᱠᱷᱚᱱ ᱦᱚᱸ ᱡᱟᱹᱥᱛᱤ ᱜᱚᱜᱚ ᱛᱟᱠᱚᱣᱟᱜ ᱮᱠᱟᱣᱩᱱᱴ ᱨᱮ ᱯᱚᱭᱥᱟ ᱦᱮᱡ ᱪᱩᱠᱟᱹᱣ ᱠᱟᱱᱟ᱾ ᱟᱨ ᱟᱵᱚᱣᱟᱜ ᱡᱷᱟᱲᱠᱷᱚᱸᱰ ᱨᱮ ᱟᱭᱢᱟ ᱜᱟᱱ ᱜᱚᱜᱚ ᱛᱟᱠᱚ ᱥᱮ ᱫᱤᱫᱤ ᱛᱟᱠᱚ ᱢᱮᱱᱟᱜ ᱠᱚᱣᱟ, ᱩᱱᱠᱩᱣᱟᱜ ᱮᱠᱟᱣᱩᱱᱴ ᱨᱮ ᱱᱤᱛᱚᱜ ᱯᱚᱭᱥᱟ ᱵᱟᱝ ᱦᱮᱡ ᱠᱟᱱᱟ᱾ ᱞᱮᱠᱤᱱ ᱪᱤᱱᱛᱟ ᱨᱮᱱᱟᱜ ᱠᱳᱭ ᱵᱟᱛ ᱵᱟᱹᱱᱩᱜᱼᱟ᱾ ᱟᱯᱮᱭᱟᱜ ᱡᱮᱥᱮ ᱡᱮᱥᱮ ᱛᱟᱹᱨᱤᱠᱷ ᱵᱟᱲᱦᱟᱣ ᱤᱫᱤᱜᱼᱟ, ᱡᱮᱥᱮ ᱡᱮᱥᱮ ᱛᱟᱹᱨᱤᱠᱷ ᱵᱟᱲᱦᱟᱣ ᱤᱫᱤᱜᱼᱟ, ᱛᱤᱦᱤᱧ ᱦᱩᱭᱱᱟ 6 ᱡᱩᱱ, ᱜᱟᱯᱟ 7 ᱡᱩᱱ, ᱛᱤᱦᱤᱧ ᱦᱟᱸᱜ ᱜᱚᱜᱚ ᱛᱟᱠᱚᱣᱟᱜ ᱮᱠᱟᱣᱩᱱᱴ ᱨᱮᱦᱚᱸ ᱯᱚᱭᱥᱟ ᱦᱮᱡ ᱪᱩᱠᱟᱹᱣ ᱠᱟᱱᱟ ᱟᱨ ᱜᱟᱯᱟ ᱦᱚᱸ ᱜᱚᱜᱚ ᱛᱟᱠᱚᱣᱟᱜ ᱮᱠᱟᱣᱩᱱᱴ ᱨᱮ ᱯᱚᱭᱥᱟ ᱦᱤᱡᱩᱜᱼᱟ᱾ ᱟᱭᱢᱟ ᱜᱟᱱ ᱦᱚᱲ ᱦᱟᱸᱜ ᱥᱮ ᱟᱭᱢᱟ ᱜᱟᱱ ᱜᱚᱜᱚ ᱛᱟᱠᱚ ᱫᱚᱠᱚ ᱢᱮᱱᱟ ᱠᱤ ᱟᱞᱮᱭᱟᱜ ᱮᱠᱟᱣᱩᱱᱴ ᱨᱮ ᱯᱚᱭᱥᱟ ᱦᱮᱡ ᱠᱟᱱᱟ ᱥᱮ ᱵᱟᱝ, ᱪᱮᱠᱟ ᱛᱮᱞᱮ ᱪᱮᱠ ᱫᱟᱲᱮᱭᱟᱜᱼᱟ? ᱛᱚ ᱪᱮᱠ ᱨᱮᱱᱟᱜ ᱫᱚ ᱟᱭᱢᱟ ᱢᱟᱫᱷᱭᱚᱢ ᱢᱮᱱᱟᱜᱼᱟ᱾ ᱢᱤᱫᱴᱮᱡ ᱫᱚ ᱦᱩᱭ ᱫᱟᱲᱮᱭᱟᱜ ᱠᱟᱱᱟ ᱠᱤ ᱟᱯᱮᱭᱟᱜ ᱢᱳᱵᱟᱭᱤᱞ ᱱᱟᱢᱵᱟᱨ ᱟᱜᱟᱨ ᱞᱤᱝᱠ ᱢᱮᱱᱟᱜᱼᱟ ᱡᱟᱦᱟᱸᱴᱟᱜ ᱵᱮᱝᱠ ᱨᱮᱱᱟᱜ, ᱟᱨ ᱵᱮᱝᱠ ᱨᱮᱱᱟᱜ ᱡᱟᱦᱟᱸ ᱱᱟᱢᱵᱟᱨ ᱦᱮᱱᱟᱜᱼᱟ ᱠᱤ ᱚᱱᱟ ᱢᱤᱥ ᱠᱚᱞ ᱱᱟᱢᱵᱟᱨ, ᱚᱱᱟ ᱨᱮ ᱢᱤᱥ ᱠᱚᱞ ᱠᱟᱛᱮ ᱟᱯᱮ ᱯᱮ ᱯᱟᱛᱟ ᱫᱟᱲᱮᱭᱟᱜᱼᱟ ᱠᱤ ᱤᱧᱟᱹᱜ ᱮᱠᱟᱣᱩᱱᱴ ᱨᱮ ᱛᱤᱱᱟᱹᱜ ᱯᱚᱭᱥᱟ ᱞᱟᱦᱟ ᱛᱟᱦᱮᱸ ᱞᱮᱱᱟ, ᱛᱤᱱᱟᱹᱜ ᱯᱚᱭᱥᱟ ᱦᱮᱡ ᱠᱟᱱᱟ᱾ ᱟᱨ ᱡᱟᱦᱟᱸᱭ ᱜᱚᱜᱚ ᱛᱟᱠᱚ ᱪᱮᱠ ᱵᱟᱠᱚ ᱵᱟᱲᱟᱭ ᱛᱟᱵᱚᱱᱟ, ᱪᱟᱞᱟᱜ ᱛᱟᱵᱚᱱ ᱯᱮ ᱵᱮᱝᱠ, ᱪᱟᱞᱟᱜ ᱛᱟᱵᱚᱱ ᱯᱮ, ᱵᱮᱝᱠ ᱨᱮ ᱟᱯᱮ ᱪᱮᱠ ᱛᱟᱵᱚᱱ ᱯᱮ, ᱭᱟ ᱠᱟᱵᱷᱤ ᱠᱟᱵᱷᱟᱨ ᱱᱚᱝᱠᱟ ᱦᱩᱭ ᱫᱟᱲᱮᱭᱟᱜᱼᱟ ᱠᱤ ᱯᱷᱤᱝᱜᱟᱨ ᱛᱮ, ᱟᱫᱷᱟᱨ ᱠᱟᱨᱰ ᱛᱮ ᱟᱯᱮ ᱯᱮ ᱪᱮᱠ ᱛᱟᱦᱮᱱᱟ, ᱛᱚ ᱚᱸᱰᱮ ᱦᱚᱸ ᱪᱟᱞᱟᱣ ᱠᱟᱛᱮ ᱟᱯᱮ ᱯᱮ ᱪᱮᱠ ᱫᱟᱲᱮᱭᱟᱜᱼᱟ᱾ ᱛᱚ ᱱᱚᱜᱼᱚᱭ ᱱᱚᱣᱟ ᱠᱟᱱ ᱜᱮᱭᱟ ᱯᱨᱚᱥᱮᱥ ᱫᱚ᱾ ᱟᱨ ᱱᱤᱛᱚᱜ ᱫᱚ ᱟᱹᱰᱤ ᱢᱟᱨᱟᱝ ᱠᱷᱩᱥᱠᱷᱟᱵᱽᱨᱤ᱾ ᱟᱨ ᱡᱟᱦᱟᱸᱭ ᱜᱚᱜᱚ ᱛᱟᱠᱚ ᱜᱟᱹᱞᱛᱤ ᱛᱮᱠᱚ ᱪᱷᱩᱴᱟᱹᱣ ᱠᱟᱱ ᱛᱟᱵᱚᱱᱟ, ᱫᱤᱫᱤ ᱛᱟᱠᱚ ᱜᱟᱹᱞᱛᱤ ᱛᱮ ᱩᱱᱠᱩ ᱯᱷᱚᱨᱢ ᱵᱟᱠᱚ ᱯᱮᱨᱮᱡ ᱫᱟᱲᱮ ᱠᱟᱫᱟ, ᱩᱱᱠᱩ ᱞᱟᱹᱜᱤᱫ ᱛᱮ ᱟᱨᱦᱚᱸ ᱟᱵᱚᱨᱮᱱ ᱡᱷᱟᱲᱠᱷᱚᱸᱰ ᱥᱚᱨᱠᱟᱨ ᱱᱚᱝᱠᱟᱱ ᱱᱚᱣᱟ ᱭᱳᱡᱽᱱᱟ ᱨᱮᱜᱮ ᱟᱨᱦᱚᱸ ᱯᱷᱚᱨᱢ ᱮ ᱯᱮᱨᱮᱡ ᱦᱚᱪᱚ ᱵᱚᱱᱟ᱾ ᱟᱨ ᱚᱱᱟ ᱯᱷᱚᱨᱢ ᱨᱮ ᱟᱨᱦᱚᱸ ᱟᱵᱚ ᱢᱚᱡᱽ ᱢᱚᱡᱽ, ᱢᱚᱛᱞᱚᱵ, ᱡᱟᱦᱟᱸ ᱛᱤᱱᱟᱹᱜ ᱚᱯᱥᱮᱱ ᱢᱮᱱᱟᱜᱼᱟ, ᱡᱚᱛᱚ ᱚᱯᱥᱮᱱ ᱱᱚᱣᱟ ᱨᱮ ᱛᱟᱦᱮᱱᱟ᱾ ᱟᱨ ᱡᱚᱛᱚ ᱦᱚᱲ ᱟᱵᱚ ᱟᱨᱦᱚᱸ ᱯᱷᱤᱨ ᱯᱷᱚᱨᱢ ᱵᱚᱱ ᱯᱮᱨᱮᱡᱟ, ᱟᱨᱦᱚᱸ ᱯᱷᱤᱨ ᱛᱮ ᱟᱵᱚᱣᱟᱜ ᱯᱟᱭᱥᱟ ᱦᱚᱸ ᱪᱟᱹᱞᱩᱜᱼᱟ᱾ ᱢᱚᱛᱞᱚᱵ, ᱡᱟᱵ ᱛᱟᱠ ᱟᱵᱚᱨᱮᱱ ᱦᱮᱢᱚᱱᱛ ᱥᱚᱨᱠᱟᱨᱮ ᱛᱟᱦᱮᱱᱟ, ᱛᱟᱵ ᱛᱟᱠ ᱫᱚ ᱟᱵᱚ ᱯᱟᱭᱥᱟ ᱨᱮᱱᱟᱜ ᱫᱚ ᱫᱤᱠᱠᱟᱛ ᱵᱟᱹᱱᱩᱜᱼᱟ᱾ ᱡᱚᱛᱚ ᱜᱚᱜᱚ ᱛᱟᱠᱚᱣᱟᱜ ᱮᱠᱟᱣᱩᱱᱴ ᱨᱮ ᱯᱟᱭᱥᱟ ᱦᱤᱡᱩᱜ ᱜᱮᱭᱟ, ᱚᱱᱟ ᱦᱚᱸ ᱦᱟᱡᱟᱨ ᱦᱟᱡᱟᱨ ᱯᱟᱭᱥᱟ ᱦᱤᱡᱩᱜᱼᱟ᱾ ᱛᱚ ᱱᱤᱛ ᱦᱟᱹᱵᱤᱡ ᱛᱮ ᱟᱯᱮ ᱞᱟᱹᱭ ᱛᱟᱵᱚᱱ ᱯᱮ ᱠᱤ ᱟᱯᱮᱭᱟᱜ ᱚᱠᱟᱴᱟᱜ ᱠᱤᱥᱛ ᱱᱤᱛ ᱦᱟᱹᱵᱤᱡ ᱵᱟᱝ ᱦᱮᱡ ᱟᱠᱟᱱᱟ? ᱡᱮᱭᱥᱮ ᱟᱵᱚ ᱵᱚᱱ ᱵᱟᱲᱟᱭᱟ ᱡᱷᱟᱲᱠᱷᱚᱸᱰ ᱨᱮ 20ᱣᱟᱸ ᱠᱤᱥᱛ ᱛᱟᱠ ᱡᱚᱛᱚ ᱫᱤᱫᱤ ᱛᱟᱠᱚ, ᱵᱤᱴᱤ ᱛᱟᱠᱚ ᱟᱨ ᱜᱚᱜᱚ ᱛᱟᱠᱚᱣᱟᱜ ᱮᱠᱟᱣᱩᱱᱴ ᱨᱮ ᱯᱟᱭᱥᱟ ᱦᱮᱡ ᱪᱩᱠᱟᱹᱣ ᱠᱟᱱᱟ᱾ ᱱᱤᱛᱚᱜ ᱫᱚ 21ᱣᱟᱸ ᱠᱤᱥᱛ ᱟᱨ 22ᱣᱟᱸ ᱠᱤᱥᱛ, ᱟᱨ ᱦᱩᱭ ᱫᱟᱲᱮᱭᱟᱜᱼᱟ ᱢᱤᱫᱴᱮᱡ ᱮᱠᱟᱣᱩᱱᱴ ᱨᱮ, ᱡᱟᱦᱟᱸᱭ ᱜᱚᱜᱚ ᱛᱟᱠᱚᱣᱟᱜ, ᱫᱤᱫᱤ ᱛᱟᱠᱚᱣᱟᱜ ᱮᱠᱟᱣᱩᱱᱴ ᱨᱮᱫᱚ ᱢᱤᱫ ᱫᱷᱟᱣ ᱛᱮ ᱯᱮᱭᱟ ᱠᱤᱥᱛ ᱦᱚᱸ ᱦᱮᱡ ᱫᱟᱲᱮᱭᱟᱜᱼᱟ, ᱢᱮᱱ ᱫᱟᱲᱮᱭᱟᱜᱼᱟ ᱵᱚᱱ ᱰᱟᱭᱨᱮᱠᱴ 7,500 ᱨᱩᱯᱤᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱱᱤᱛᱚᱜ ᱟᱜᱟᱨ ᱡᱟᱦᱟᱸᱭ ᱦᱚᱲ ᱥᱮ ᱡᱟᱦᱟᱸᱭ ᱜᱚᱜᱚ ᱛᱟᱠᱚ ᱤᱱᱯᱷᱮᱠᱴ ᱡᱟᱦᱟᱸ ᱞᱮᱠᱟ ᱛᱮᱠᱚ ᱪᱷᱩᱴᱟᱹᱣ ᱠᱟᱱᱟ, ᱵᱟᱠᱚ ᱯᱮᱨᱮᱡ ᱫᱟᱲᱮ ᱠᱟᱫᱟ, ᱛᱚ ᱟᱯᱮᱭᱟᱜ ᱞᱟᱹᱜᱤᱫ ᱦᱚᱸ ᱱᱤᱛᱚᱜ ᱴᱟᱭᱤᱢ ᱦᱤᱡᱩᱜ ᱠᱟᱱᱟ, ᱡᱟᱦᱟᱸ ᱟᱯᱮᱭᱟᱜ ᱟᱫᱷᱟᱨ, ᱡᱟᱦᱟᱸ PAN card, voter card, bank account ᱨᱮ ᱡᱟᱦᱟᱸ ᱞᱮᱠᱟ ᱜᱟᱲᱵᱟᱲᱤ ᱢᱮᱱᱟᱜ ᱛᱟᱯᱮᱭᱟ, ᱱᱚᱣᱟ ᱥᱩᱫᱷᱨᱟᱹᱣ ᱛᱟᱵᱚᱱ ᱯᱮ᱾ ᱟᱨ ᱥᱩᱫᱷᱨᱟᱹᱣ ᱠᱟᱛᱮ ᱟᱨᱦᱚᱸ ᱟᱯᱞᱟᱭ ᱨᱮᱱᱟᱜ ᱥᱚᱢᱚᱭ ᱡᱚᱛᱚ ᱦᱚᱲᱮ ᱮᱢᱟ ᱵᱚᱱᱟ, ᱡᱚᱛᱚ ᱦᱚᱲ ᱢᱚᱠᱟ ᱵᱚᱱ ᱧᱟᱢᱟ᱾ ᱟᱨ ᱱᱚᱣᱟ ᱢᱚᱠᱟ ᱨᱮᱱᱟᱜ ᱯᱷᱟᱭᱫᱟ ᱩᱴᱷᱟᱹᱣ ᱡᱟᱹᱨᱩᱨᱤ ᱜᱮᱭᱟ᱾ ᱛᱤᱦᱤᱧ ᱜᱚᱜᱚ ᱛᱟᱠᱚ, ᱫᱤᱫᱤ ᱛᱟᱠᱚ ᱯᱟᱭᱥᱟ ᱠᱚ ᱧᱟᱢᱮᱫ ᱛᱮ, ᱢᱟᱹᱭᱟᱹ ᱥᱟᱢᱟᱱ ᱭᱳᱡᱽᱱᱟ ᱯᱟᱭᱥᱟ ᱠᱚ ᱧᱟᱢᱮᱫ ᱛᱮ ᱟᱹᱰᱤ ᱢᱚᱡᱽ ᱢᱚᱡᱽ ᱠᱟᱹᱢᱤ ᱨᱮᱠᱚ ᱞᱟᱜᱟᱣ ᱮᱫᱟ, ᱟᱠᱚᱣᱟᱜ ᱡᱟᱦᱟᱸ ᱡᱟᱹᱨᱩᱨᱟᱛ ᱢᱮᱱᱟᱜᱼᱟ ᱚᱱᱟ ᱡᱟᱹᱨᱩᱨᱟᱛ ᱨᱮᱠᱚ ᱠᱷᱚᱨᱪᱟᱭᱮᱫᱟ᱾ ᱟᱨ ᱪᱮᱫᱟᱜ ᱵᱟᱢ ᱠᱷᱚᱨᱪᱟᱭᱟ? ᱪᱮᱫᱟᱜ ᱥᱮ ᱤᱱᱥᱟᱱᱟᱜ ᱡᱟᱹᱨᱩᱨᱟᱛ ᱫᱚ ᱛᱤᱥ ᱜᱮ ᱵᱟᱝ ᱪᱟᱵᱟᱜ ᱠᱟᱱᱟ᱾ ᱚᱱᱟᱛᱮ ᱛᱷᱚᱲᱟ ᱵᱚᱦᱩᱛ ᱱᱚᱝᱠᱟᱱ ᱡᱷᱟᱲᱠᱷᱚᱸᱰ ᱨᱮᱱᱟᱜ ᱠᱚᱱᱰᱤᱥᱚᱱ ᱧᱮᱞ ᱠᱟᱛᱮ ᱟᱵᱚᱨᱮᱱ ᱦᱮᱢᱚᱱᱛ ᱫᱟᱫᱟ ᱡᱟᱦᱟᱸᱭ ᱢᱮᱱᱟᱭᱟ, ᱩᱱᱤ ᱱᱚᱝᱠᱟᱱᱟᱜ ᱟᱹᱰᱤ ᱢᱟᱨᱟᱝ ᱠᱟᱫᱚᱢᱮ ᱩᱴᱷᱟᱹᱣ ᱠᱟᱜᱼᱟ, ᱡᱟᱦᱟᱸᱛᱮ ᱟᱵᱚ ᱟᱭᱢᱟ ᱜᱟᱱ ᱡᱷᱟᱲᱠᱷᱚᱸᱰ ᱨᱮᱱ ᱞᱟᱠᱷᱚ ᱞᱟᱠᱷᱚ ᱜᱚᱜᱚ ᱛᱟᱠᱚ, ᱫᱤᱫᱤ ᱛᱟᱠᱚᱣᱟᱜ ᱮᱠᱟᱣᱩᱱᱴ ᱨᱮ ᱯᱟᱭᱥᱟ ᱦᱤᱡᱩᱜ ᱠᱟᱱᱟ᱾ ᱟᱨ ᱠᱩᱪ ᱵᱤᱴᱤ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱡᱟᱦᱟᱸ ᱫᱚ ᱟᱠᱚᱨᱮᱱ ᱜᱤᱫᱽᱨᱟᱹᱣᱟᱜ ᱠᱷᱚᱨᱪᱟ ᱞᱟᱹᱜᱤᱫ ᱛᱷᱚᱲᱟ ᱵᱚᱦᱩᱛ ᱠᱚ ᱠᱷᱚᱨᱪᱟᱭᱮᱫᱟ, ᱟᱨ ᱠᱩᱪ ᱜᱚᱜᱚ ᱛᱟᱠᱚ ᱥᱮ ᱠᱩᱪ ᱵᱤᱴᱤ ᱛᱟᱠᱚ ᱢᱮᱱᱟᱜ ᱠᱚᱣᱟ, ᱡᱟᱦᱟᱸ ᱫᱚ ᱟᱠᱚᱣᱟᱜ ᱯᱟᱲᱦᱟᱣ ᱨᱮᱱᱟᱜ, ᱢᱚᱛᱞᱚᱵ ᱡᱟᱦᱟᱸ ᱥᱴᱟᱰᱤ ᱨᱮᱱᱟᱜ ᱡᱟᱦᱟᱸ ᱠᱷᱚᱨᱪ ᱞᱟᱜᱟᱜ ᱠᱟᱱᱟ, ᱚᱱᱟ ᱨᱮᱱᱟᱜ ᱛᱷᱚᱲᱟ ᱵᱚᱦᱩᱛ ᱯᱚᱭᱥᱟ ᱠᱚ ᱦᱟᱛᱟᱣ ᱮᱫᱟ, ᱭᱟ ᱛᱷᱚᱲᱟ ᱵᱚᱦᱩᱛ ᱚᱱᱟᱛᱮ ᱡᱟᱦᱟᱱᱟᱜ ᱠᱚ ᱦᱟᱛᱟᱣ ᱮᱫᱟ ᱟᱨ ᱟᱠᱚᱣᱟᱜ ᱯᱟᱲᱦᱟᱣ ᱢᱮᱱᱮᱡᱽ ᱨᱮᱱᱟᱜ ᱠᱚ ᱠᱳᱥᱤᱥ ᱮᱫᱟ᱾ ᱵᱟᱠᱤ ᱱᱤᱛᱚᱜ ᱥᱟᱭᱠᱮᱞ ᱢᱟ ᱧᱟᱢᱚᱜ ᱜᱮᱭᱟ, ᱱᱤᱛᱚᱜ ᱟᱭᱢᱟ ᱠᱤᱛᱟᱹᱵ ᱢᱟ ᱧᱟᱢᱚᱜ ᱜᱮᱭᱟ, ᱰᱨᱮᱥ ᱢᱟ ᱧᱟᱢᱚᱜ ᱜᱮᱭᱟ, ᱯᱟᱲᱦᱟᱜ ᱛᱟᱵᱚᱱ ᱯᱮ, ᱡᱟᱦᱟᱸ ᱛᱤᱱᱟᱹᱜ ᱜᱮ ᱵᱤᱴᱤ ᱛᱟᱯᱮ ᱱᱚᱣᱟ ᱵᱷᱤᱰᱤᱭᱳ ᱯᱮ ᱧᱮᱞ ᱮᱫᱟ᱾ ᱟᱨᱦᱚᱸ ᱦᱤᱡᱩᱜ ᱠᱟᱱ ᱴᱟᱭᱤᱢ ᱨᱮ ᱟᱵᱚᱨᱮᱱ ᱥᱚᱨᱠᱟᱨᱮ ᱛᱟᱦᱮᱸᱭᱮᱱᱟ, ᱢᱮᱱᱠᱷᱟᱱ ᱟᱵᱚᱨᱮᱱ ᱫᱟᱫᱟ ᱟᱜᱟᱨ ᱢᱩᱠᱷᱭᱚᱢᱚᱱᱛᱨᱤ ᱛᱟᱦᱮᱸᱭᱮᱱᱟ, ᱢᱮᱱᱠᱷᱟᱱ ᱦᱤᱡᱩᱜ ᱠᱟᱱ ᱴᱟᱭᱤᱢ ᱨᱮ ᱟᱨᱦᱚᱸ ᱢᱚᱡᱽ ᱢᱚᱡᱽ ᱟᱵᱚ ᱥᱟᱱᱛᱟᱲ ᱞᱟᱹᱜᱤᱫ ᱟᱭᱢᱟ ᱜᱟᱱ ᱚᱱᱠᱟ ᱭᱳᱡᱽᱱᱟ ᱟᱹᱜᱩᱭᱟ, ᱡᱟᱦᱟᱸᱛᱮ ᱟᱵᱚ ᱟᱨᱦᱚᱸ ᱱᱚᱝᱠᱟ ᱜᱮ ᱱᱚᱣᱟ ᱭᱳᱡᱽᱱᱟ ᱨᱮᱱᱟᱜ ᱞᱟᱵᱷ ᱵᱚᱱ ᱩᱴᱷᱟᱹᱣ, ᱟᱵᱚᱣᱟᱜ ᱯᱷᱟᱭᱱᱮᱱᱥᱤᱭᱟᱞ ᱠᱚᱱᱰᱤᱥᱚᱱ ᱴᱷᱤᱠ ᱴᱷᱟᱠᱚᱜ ᱛᱟᱵᱚᱱ ᱢᱟ᱾ ᱚᱱᱟᱛᱮ ᱡᱟᱦᱟᱸ ᱱᱩᱭ ᱦᱮᱢᱚᱱᱛ ᱥᱚᱨᱠᱟᱨ ᱢᱮᱱᱟᱭ ᱛᱟᱵᱚᱱᱟ, ᱟᱵᱚ ᱥᱟᱱᱛᱟᱲ ᱞᱟᱹᱜᱤᱫ ᱪᱮᱫ ᱞᱮᱠᱟ ᱢᱮᱱᱟᱭᱟ, ᱠᱩᱪ ᱦᱚᱲ ᱞᱟᱹᱜᱤᱫ ᱫᱚ ᱵᱟᱹᱲᱤᱡ ᱜᱮᱭᱟᱭ, ᱠᱩᱪ ᱦᱚᱲ ᱞᱟᱹᱜᱤᱫ, ᱡᱟᱫᱟᱛᱟᱨ ᱦᱚᱲ ᱞᱟᱹᱜᱤᱫ ᱫᱚ ᱢᱚᱡᱽ ᱜᱮᱭᱟ᱾ ᱪᱮᱫᱟᱜ ᱥᱮ ᱡᱟᱫᱟᱛᱟᱨ ᱦᱚᱲ ᱞᱟᱹᱜᱤᱫ ᱢᱚᱡᱽ ᱵᱟᱭ ᱛᱟᱦᱮᱸ ᱞᱮᱱᱠᱷᱟᱱ ᱯᱷᱤᱨ ᱪᱤᱠᱟᱛᱮ ᱵᱷᱳᱴ ᱠᱟᱛᱮ ᱱᱩᱭ ᱵᱚᱱ ᱡᱤᱛᱟᱹᱣ ᱠᱮᱭᱟ? ᱪᱮᱫᱟᱜ ᱥᱮ ᱱᱚᱣᱟ ᱜᱮ ᱥᱟᱱᱟᱢ ᱠᱷᱚᱱ ᱢᱟᱨᱟᱝ ᱟᱨ ᱢᱮᱱ ᱯᱚᱭᱮᱱᱴ ᱫᱚ ᱠᱟᱱᱟ᱾ ᱣᱮᱞ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱟᱨ ᱡᱟᱦᱟᱸᱭ ᱜᱚᱜᱚ ᱛᱟᱠᱚ ᱟᱨ ᱫᱤᱫᱤ ᱛᱟᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱ ᱠᱷᱟᱱ, ᱚᱠᱟᱴᱟᱜ ᱡᱤᱞᱟ ᱠᱷᱚᱱ ᱯᱮ ᱧᱮᱞ ᱮᱫᱟ ᱟᱨ ᱟᱯᱮ ᱯᱚᱭᱥᱟ ᱯᱮ ᱧᱟᱢ ᱟᱠᱟᱫᱼᱟ ᱥᱮ ᱵᱟᱯᱮ ᱧᱟᱢ ᱟᱠᱟᱫᱼᱟ, ᱛᱤᱱᱟᱹᱜ ᱠᱤᱥᱛ ᱦᱟᱹᱵᱤᱡ ᱟᱯᱮᱭᱟᱜ ᱤᱭᱟᱹ ᱨᱮ ᱦᱮᱡ ᱠᱟᱛᱮ ᱵᱚᱱᱫ ᱠᱟᱱᱟ, ᱡᱚᱛᱚᱣᱟᱜ ᱪᱤᱡᱽ ᱯᱮ ᱞᱟᱹᱭ ᱛᱟᱵᱚᱱᱟ, ᱛᱚᱵᱮ ᱜᱮᱢ ᱵᱟᱲᱟᱭ ᱫᱟᱲᱮᱭᱟᱜᱼᱟ᱾ ᱟᱨ ᱱᱚᱣᱟ ᱪᱤᱡᱽ ᱵᱟᱯᱮ ᱥᱮᱭᱟᱨ ᱠᱷᱟᱱ ᱫᱚ ᱚᱠᱚᱭ ᱦᱚᱸ ᱵᱟᱠᱚ ᱵᱟᱲᱟᱭᱟ ᱠᱤ ᱪᱮᱫ ᱠᱟᱱᱟ ᱵᱟᱝ ᱠᱟᱱᱟ᱾ ᱟᱨ ᱱᱚᱣᱟ ᱪᱤᱡᱽ ᱨᱮᱱᱟᱜ ᱡᱟᱦᱟᱸ ᱯᱨᱚᱵᱞᱮᱢ ᱦᱩᱭᱩᱜᱼᱟ, ᱱᱚᱣᱟ ᱪᱤᱡᱽ ᱪᱤᱠᱟᱹ ᱛᱮᱵᱚᱱ ᱥᱚᱞᱤᱭᱩᱥᱚᱱᱟ, ᱱᱚᱣᱟ ᱦᱚᱸ ᱵᱟᱵᱚᱱ ᱵᱟᱲᱟᱭ ᱫᱟᱲᱮᱭᱟᱜᱼᱟ᱾ ᱛᱚ ᱚᱱᱟᱛᱮ ᱟᱯᱮ ᱡᱚᱛᱚ ᱜᱚᱜᱚ ᱛᱟᱠᱚ ᱥᱮ ᱫᱤᱫᱤ ᱛᱟᱠᱚ ᱡᱟᱦᱟᱸ ᱨᱮᱜᱮ ᱢᱮᱱᱟᱜ ᱯᱮᱭᱟ, ᱡᱟᱦᱟᱸ ᱠᱷᱚᱱ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱳᱥᱤᱥ ᱛᱟᱵᱚᱱ ᱯᱮ ᱠᱤ ᱟᱹᱰᱤ ᱱᱟᱯᱟᱭ ᱛᱮ ᱟᱯᱮᱭᱟᱜ ᱯᱷᱚᱨᱢ ᱯᱮᱨᱮᱡᱚᱜ ᱢᱟ ᱟᱨ ᱯᱚᱭᱥᱟ ᱯᱮ ᱧᱟᱢ ᱛᱟᱵᱚᱱ ᱢᱟ᱾ ᱛᱤᱦᱤᱧ ᱱᱚᱣᱟ ᱟᱵᱚ ᱱᱚᱣᱟ ᱡᱷᱟᱲᱠᱷᱚᱸᱰ ᱨᱮ ᱟᱹᱰᱤ ᱡᱟᱹᱥᱛᱤ ᱫᱟᱜ ᱮᱫ ᱠᱟᱱᱛᱮ ᱟᱵᱚᱣᱟᱜ ᱡᱟᱦᱟᱸ ᱥᱴᱩᱰᱤᱭᱳ ᱥᱮ ᱠᱟᱹᱴᱤᱡ ᱢᱟᱨᱟᱝ ᱦᱩᱰᱤᱧ ᱦᱩᱰᱤᱧ ᱥᱮᱴᱟᱯ ᱢᱮᱱᱟᱜ ᱛᱟᱵᱚᱱᱟ, ᱚᱱᱟ ᱥᱮᱴᱟᱯ ᱨᱮ ᱵᱟᱹᱱᱩᱧᱟ᱾ ᱟᱨ ᱵᱷᱤᱰᱤᱭᱳ ᱦᱚᱸ ᱟᱹᱰᱤ ᱢᱚᱛᱞᱚᱵ ᱤᱭᱟᱹ ᱵᱟᱞᱟᱨ ᱤᱭᱟᱹ ᱜᱟᱱᱫᱟ ᱜᱟᱱᱫᱟ ᱦᱤᱡᱩᱜ ᱠᱟᱱᱟ, ᱞᱮᱠᱤᱱ ᱪᱮᱠᱟᱭᱟᱹᱧ? ᱜᱚᱜᱚ ᱛᱟᱠᱚ ᱟᱨ ᱫᱤᱫᱤ ᱛᱟᱠᱚ ᱞᱟᱹᱜᱤᱫ ᱵᱷᱤᱰᱤᱭᱳ ᱵᱮᱱᱟᱣ ᱟᱹᱰᱤ ᱡᱟᱹᱨᱩᱨᱤ ᱜᱮᱭᱟ᱾ ᱟᱨ ᱛᱤᱦᱤᱧ ᱟᱯᱮ ᱠᱷᱟᱹᱛᱤᱨ ᱛᱮ ᱵᱷᱤᱰᱤᱭᱳ ᱟᱹᱰᱤ ᱡᱟᱹᱥᱛᱤ ᱟᱨ ᱡᱟᱹᱨᱩᱨᱤ ᱜᱮ ᱛᱟᱦᱮᱸ ᱞᱮᱱᱟ ᱱᱚᱣᱟ ᱵᱷᱤᱰᱤᱭᱳ᱾ ᱟᱨ ᱥᱩᱠᱨᱵᱟᱨ ᱦᱤᱞᱳᱜ ᱠᱷᱚᱱ ᱜᱮ ᱯᱚᱭᱥᱟ ᱧᱟᱢᱚᱜ ᱫᱚ ᱥᱴᱟᱨᱴ ᱪᱩᱠᱟᱹᱣ ᱠᱟᱱᱟ᱾ ᱥᱳ ᱜᱚᱜᱚ ᱛᱟᱠᱚ, ᱫᱤᱫᱤ ᱛᱟᱠᱚ ᱟᱨ ᱵᱤᱴᱤ ᱛᱟᱠᱚ, ᱵᱟᱥ ᱱᱤᱱᱟᱹᱜ ᱜᱮ ᱱᱚᱣᱟ ᱵᱷᱤᱰᱤᱭᱳ ᱨᱮᱫᱚᱧ ᱨᱚᱲ ᱛᱟᱵᱚᱱᱟ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱫᱷᱟᱢᱟᱠᱮᱫᱟᱨ, ᱤᱱᱴᱟᱨᱮᱥᱴᱤᱝ ᱟᱨ ᱟᱯᱮ ᱡᱚᱛᱚ ᱦᱚᱲ ᱞᱟᱹᱜᱤᱫ ᱢᱤᱫᱴᱮᱡ ᱡᱟᱱᱠᱟᱨᱤ ᱯᱩᱨᱱ ᱵᱷᱤᱰᱤᱭᱳ ᱨᱮ᱾ ᱟᱹᱰᱤ ᱡᱟᱹᱥᱛᱤ ᱦᱩᱰᱩᱨ ᱵᱤᱡᱽᱞᱤ ᱮᱫᱟᱭ, ᱱᱟᱛᱮ ᱟᱯᱮ ᱛᱟᱭᱚᱢ ᱥᱮᱫ ᱯᱮ ᱧᱮᱞ ᱫᱟᱲᱮᱭᱟᱜ ᱜᱮᱭᱟ, ᱞᱮᱠᱤᱱ ᱱᱚᱸᱰᱮ ᱠᱷᱚᱱ ᱪᱟᱞᱟᱜ ᱦᱩᱭᱩᱜᱼᱟ᱾ ᱵᱷᱤᱰᱤᱭᱳᱧ ᱰᱟᱞᱟᱣᱮᱫ ᱛᱟᱵᱚᱱᱟ ᱟᱨ ᱞᱟᱭᱤᱠ ᱛᱟᱵᱚᱱ ᱯᱮ, ᱡᱟᱫᱟ ᱠᱷᱚᱱ ᱡᱟᱫᱟ ᱦᱚᱲ ᱴᱷᱮᱱ ᱥᱮᱭᱟᱨ ᱛᱟᱵᱚᱱ ᱯᱮ᱾ ᱪᱮᱱᱮᱞ ᱨᱮᱯᱮ ᱱᱟᱭᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱜᱟᱯᱟ ᱢᱤᱫᱴᱮᱡ ᱟᱹᱰᱤ ᱜᱮ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱡᱚᱦᱟᱨ᱾